ᱢᱟᱲᱟᱝ ᱨᱮ ᱤᱥᱚᱨᱤᱧ ᱥᱟᱨᱦᱟᱣ ᱫᱮ ᱠᱟᱱᱟ, ᱮᱱᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧ ᱦᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱤᱧ ᱯᱭᱟᱨᱮᱞᱟᱞ ᱢᱟᱨᱟᱱᱰᱤ ᱱᱚᱣᱟ ᱟᱞᱯᱷᱟ ᱟᱨ ᱳᱢᱮᱜᱟ ᱥᱚᱢᱵᱟᱫ ᱭᱩᱴᱩᱵᱽ ᱪᱮᱱᱮᱞ ᱨᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱱᱚᱣᱟ ᱵᱷᱤᱰᱤᱭᱳ ᱨᱮᱭᱟᱜ ᱥᱠᱨᱤᱱ ᱨᱮᱢ ᱧᱮᱞ ᱠᱮᱫᱟ, ᱚᱞ ᱛᱟᱦᱮᱸ ᱠᱟᱱᱟ, "ᱟᱢᱟᱜ ᱢᱚᱱ ᱫᱚ ᱪᱮᱫ ᱞᱮᱠᱟᱢ ᱥᱟᱢᱵᱲᱟᱣᱟ?" ᱛᱚᱵᱮ ᱛᱮᱦᱮᱧᱟᱜ ᱵᱷᱤᱰᱤᱭᱳ ᱨᱮᱵᱚᱱ ᱧᱮᱞᱟ, ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱵᱚ ᱟᱵᱚᱣᱟᱜ ᱢᱚᱱ ᱪᱮᱫ ᱞᱮᱠᱟ ᱵᱚᱱ ᱥᱟᱢᱵᱲᱟᱣ ᱛᱟᱵᱚᱱᱟ, ᱥᱚᱥᱛᱚᱨ ᱪᱮᱫ ᱮ ᱞᱟᱹᱭ ᱵᱚᱱ ᱠᱟᱱᱟ, ᱯᱩᱥᱴᱟᱹᱣ ᱛᱮᱵᱚᱱ ᱟᱸᱡᱚᱢᱟ᱾ ᱟᱫᱚᱧ ᱢᱮᱱ ᱠᱮᱭᱟ, ᱵᱷᱤᱰᱤᱭᱳ ᱢᱩᱪᱟᱹᱫ ᱦᱟᱹᱵᱤᱡ ᱢᱟ ᱧᱮᱞ ᱢᱮ, ᱢᱚᱱ ᱞᱟᱜᱟᱣ ᱠᱟᱛᱮ ᱧᱮᱞ ᱢᱮ ᱟᱨ ᱵᱩᱡᱷᱟᱹᱣ ᱢᱮ, ᱟᱨ ᱤᱥᱚᱨᱟᱜ ᱦᱚᱨ ᱨᱮ ᱟᱢ ᱦᱚᱸ ᱪᱟᱢᱟᱲ ᱛᱟᱦᱮᱱ ᱞᱟᱹᱜᱤᱫ ᱢᱟ ᱵᱩᱡᱷᱟᱹᱣ ᱢᱮ᱾ ᱟᱫᱚᱧ ᱞᱟᱹᱭ ᱠᱮᱭᱟ, ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱥᱮᱢ ᱧᱮᱞᱮᱫ ᱠᱟᱱ ᱨᱮᱦᱚᱸ ᱥᱟᱵᱥᱠᱨᱟᱭᱤᱵ ᱵᱟᱝ ᱥᱟᱱᱟᱭᱮᱫ ᱢᱮ ᱠᱟᱱᱟ, ᱟᱫᱚᱧ ᱢᱮᱱ ᱠᱮᱭᱟ, ᱤᱥᱚᱨᱟᱜ ᱱᱚᱝᱠᱟᱱᱟᱜ ᱠᱟᱛᱷᱟ ᱠᱚ ᱵᱟᱰᱟᱭ ᱞᱟᱹᱜᱤᱫ ᱟᱨ ᱤᱥᱚᱨᱟᱜ ᱦᱚᱨ ᱨᱮ ᱡᱟᱢᱟᱲᱚᱜ ᱞᱟᱹᱜᱤᱫ ᱢᱟ ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱵᱷᱤᱰᱤᱭᱳ ᱠᱚ ᱨᱳᱡᱽ ᱮᱢ ᱧᱟᱢᱟ ᱟᱢ, ᱟᱨ ᱤᱥᱚᱨ ᱵᱟᱵᱟᱣᱟᱜ ᱦᱚᱨ ᱨᱮ ᱡᱟᱢᱟᱲ ᱠᱟᱛᱮ ᱮᱢ ᱛᱟᱦᱮᱱᱟ, ᱩᱱᱤᱭᱟᱜ ᱠᱟᱛᱷᱟ ᱠᱚ ᱰᱷᱮᱨᱮᱢ ᱪᱮᱫᱟ ᱟᱨ ᱟᱢᱟᱜ ᱜᱷᱟᱨᱚᱸᱡᱽ ᱨᱮ ᱵᱚᱫᱚᱞ ᱦᱤᱡᱩᱜᱼᱟ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱠᱟᱹᱦᱛᱩᱠ ᱠᱚ ᱨᱮᱭᱟᱜ ᱯᱩᱛᱷᱤ 4 ᱦᱟᱹᱴᱤᱧ ᱯᱟᱲᱦᱟᱣ ᱛᱮᱫ ᱫᱚ 23 ᱠᱟᱹᱞᱤ᱾ ᱠᱟᱹᱦᱛᱩᱠ ᱠᱚ 4 ᱦᱟᱹᱴᱤᱧ 23 ᱠᱟᱹᱞᱤ ᱱᱚᱝᱠᱟ ᱞᱮᱠᱟ ᱚᱞ ᱟᱠᱟᱱᱟ, "ᱟᱢᱟᱜ ᱢᱚᱱ ᱫᱚ ᱠᱟᱡᱟᱠ ᱛᱮ ᱡᱟᱠᱟᱣ ᱢᱮ, ᱮᱱᱛᱮ ᱚᱱᱟ ᱠᱷᱚᱱ ᱜᱮ ᱡᱤᱭᱚᱱ ᱨᱮᱭᱟᱜ ᱡᱷᱟᱨᱱᱟ ᱩᱰᱩᱝ ᱠᱟᱱᱟ᱾" ᱦᱤᱱᱫᱤ ᱛᱮ ᱱᱚᱝᱠᱟᱭ ᱢᱮᱱᱫᱟ, "सबसे अधिक अपने मन की रक्षा कर, क्योंकि जीवन का मूल स्रोत वही है।" ᱤᱝᱞᱤᱥ ᱛᱮᱫᱚ ᱱᱚᱝᱠᱟ ᱚᱞ ᱟᱠᱟᱱᱟ, "Protect your mind most of all, because that is the original source of life." ᱟᱢᱟᱜ ᱢᱚᱱ ᱫᱚ ᱠᱟᱡᱟᱠ ᱛᱮ ᱡᱟᱠᱟᱣ ᱢᱮ᱾ ᱡᱟᱠᱟᱣ ᱢᱮ ᱨᱮᱭᱟᱜ ᱟᱥᱚᱞ ᱢᱚᱛᱞᱚᱵ ᱵᱚᱱ ᱵᱟᱰᱟᱭ ᱞᱮᱠᱷᱟᱡ ᱵᱚᱞᱮ ᱥᱟᱢᱵᱲᱟᱣ ᱢᱮ᱾ ᱟᱢᱟᱜ ᱢᱚᱱ ᱫᱚ ᱠᱟᱡᱟᱠ ᱛᱮ ᱥᱟᱢᱵᱲᱟᱣ ᱢᱮ᱾ ᱪᱮᱫᱟᱜ ᱛᱮᱦᱮᱧ ᱢᱚᱱ ᱥᱟᱢᱵᱲᱟᱣ ᱵᱟᱵᱚᱫ ᱟᱵᱚᱭ ᱢᱮᱛᱟ ᱵᱚᱱ ᱠᱟᱱᱟ ᱱᱚᱣᱟ ᱯᱟᱴ, ᱡᱮ ᱠᱤ ᱢᱚᱱ ᱜᱮ ᱥᱟᱢᱵᱲᱟᱣ ᱦᱩᱭᱩᱜ ᱛᱟᱵᱚᱱᱟ? ᱢᱚᱱ ᱵᱷᱤᱛᱨᱤ ᱨᱮ ᱚᱱᱠᱟᱱᱟᱜ ᱪᱮᱫ ᱠᱚ ᱢᱮᱱᱟᱜᱼᱟ? ᱛᱮᱦᱮᱧ ᱯᱨᱚᱛᱮᱠ ᱢᱟᱱᱣᱟ ᱵᱷᱤᱛᱨᱤ ᱨᱮᱫᱚ ᱢᱤᱫᱴᱤᱡ ᱢᱚᱱ ᱛᱟᱦᱮᱱ ᱠᱟᱱᱟ᱾ ᱟᱨ ᱚᱱᱟ ᱢᱚᱱ ᱨᱮ ᱪᱮᱫ ᱞᱮᱠᱟᱱᱟᱜ ᱪᱮᱫ ᱠᱚ ᱛᱟᱦᱮᱱ ᱠᱟᱱᱟ, ᱡᱮ ᱠᱤ ᱚᱱᱟ ᱥᱟᱢᱵᱲᱟᱣ ᱦᱩᱭᱩᱜᱼᱟ? ᱟᱵᱚ ᱢᱚᱱ ᱛᱮᱵᱚᱱ ᱦᱩᱫᱤᱥ ᱫᱟ ᱦᱟᱸᱰᱮ ᱪᱟᱞᱟᱜ ᱦᱩᱭᱩᱜ ᱛᱤᱧᱟ, ᱟᱵᱚ ᱢᱚᱱ ᱛᱮᱵᱚᱱ ᱦᱩᱫᱤᱥ ᱫᱟ ᱛᱮᱦᱮᱧ ᱱᱚᱣᱟ ᱠᱟᱹᱢᱤ ᱦᱩᱭᱩᱜ ᱛᱤᱧᱟ, ᱜᱟᱯᱟ ᱫᱚ ᱦᱟᱱᱟᱧ ᱠᱟᱹᱢᱤᱭᱟ᱾ ᱟᱫᱚ ᱢᱚᱱ ᱪᱮᱫᱟᱜ ᱥᱟᱢᱵᱲᱟᱣ ᱦᱩᱭᱩᱜᱼᱟ? ᱢᱚᱱ ᱪᱮᱫ ᱞᱮᱠᱟᱱᱟᱜ ᱠᱟᱱᱛᱮ ᱚᱱᱟ ᱥᱟᱢᱵᱲᱟᱣ ᱦᱩᱭᱩᱜᱼᱟ, ᱡᱮ ᱠᱤ ᱵᱟᱭ ᱥᱟᱢᱵᱲᱟᱣᱟ ᱩᱱᱤ? ᱢᱚᱱ ᱪᱮᱫ ᱞᱮᱠᱟᱱᱟᱜ ᱠᱟᱱᱟ? ᱪᱮᱫ ᱮ ᱢᱮᱱᱫᱟ? ᱡᱤᱨᱢᱤᱭᱟ ᱨᱮᱭᱟᱜ ᱯᱩᱛᱷᱤ ᱵᱚᱱ ᱯᱟᱲᱦᱟᱣᱟ, 17 ᱦᱟᱹᱴᱤᱧ 9 ᱠᱟᱹᱞᱤ ᱱᱚᱝᱠᱟ ᱚᱞ ᱠᱟᱱᱟ, ᱢᱚᱱ ᱫᱚ ᱥᱟᱱᱟᱢ ᱮᱴᱟᱜᱟᱜ ᱠᱷᱚᱱ ᱵᱟᱹᱲᱛᱤ ᱴᱟᱹᱠᱤᱭᱟᱜ ᱠᱟᱱᱟ ᱟᱨ ᱟᱹᱰᱤ ᱛᱮᱫ ᱜᱮ ᱵᱟᱹᱲᱤᱡᱼᱟ, ᱚᱱᱟ ᱫᱚ ᱚᱠᱚᱭ ᱵᱟᱰᱟᱭ ᱫᱟᱲᱮᱭᱟᱜᱼᱟ? ᱢᱮᱱᱫᱟᱭ, ᱢᱚᱱ ᱫᱚ ᱡᱚᱛᱚᱣᱟᱜ ᱠᱷᱚᱡ ᱵᱟᱹᱲᱤᱡᱟᱜ ᱠᱟᱱᱟ ᱟᱨ ᱮᱲᱮᱭᱟᱜ ᱠᱟᱱᱟ᱾ ᱚᱱᱟ ᱤᱭᱟᱹᱛᱮ ᱛᱮᱦᱮᱧ ᱱᱚᱣᱟ ᱫᱚ ᱥᱟᱢᱵᱲᱟᱣ ᱦᱩᱭᱩᱜᱼᱟ᱾ ᱟᱹᱰᱤ ᱮᱲᱮᱭᱟᱜ ᱠᱟᱱᱟ ᱱᱚᱣᱟ ᱢᱚᱱ ᱵᱷᱤᱛᱨᱤ ᱠᱷᱚᱡ ᱫᱚ ᱮᱲᱮ ᱯᱷᱟᱹᱥᱤᱭᱟᱹ ᱵᱟᱹᱲᱤᱡᱟᱜ ᱜᱮ ᱩᱰᱩᱝᱚᱜᱼᱟ᱾ ᱟᱫᱚ ᱢᱚᱱ ᱵᱷᱤᱛᱨᱤ ᱨᱮ ᱪᱮᱫ ᱠᱚ ᱱᱚᱝᱠᱟ ᱛᱟᱦᱮᱱ ᱠᱟᱱᱛᱮ ᱡᱮ ᱠᱤ ᱚᱱᱟ ᱵᱟᱹᱲᱤᱡᱟᱜ ᱠᱟᱱᱟ? ᱪᱮᱫᱟᱜ ᱵᱟᱹᱲᱤᱡᱟᱜ ᱤᱧᱤᱧ ᱢᱮᱛᱟᱣᱟᱜᱼᱟ? ᱪᱮᱫᱟᱜ ᱵᱟᱹᱲᱤᱡᱟᱜ ᱤᱧ ᱢᱮᱛᱟᱣᱟᱜᱼᱟ? ᱪᱮᱫ ᱠᱚ ᱵᱷᱤᱛᱨᱤ ᱨᱮ ᱢᱮᱱᱟᱜ ᱛᱮ, ᱢᱚᱱ ᱵᱷᱤᱛᱨᱤ ᱨᱮ ᱪᱮᱫ ᱠᱚ ᱚᱱᱠᱟᱱᱟᱜ ᱢᱮᱱᱟᱜ ᱛᱮ ᱩᱱᱤ ᱫᱚ ᱵᱟᱹᱲᱤᱡᱟᱜ ᱵᱚᱱ ᱢᱮᱛᱟᱭ ᱠᱟᱱᱟ? ᱢᱤᱫᱴᱤᱡ ᱠᱟᱹᱞᱤ ᱵᱚᱱ ᱯᱟᱲᱦᱟᱣᱟ, ᱢᱟᱨᱠ ᱵᱷᱟᱹᱜᱤ ᱥᱚᱢᱵᱟᱫ 17 ᱦᱟᱹᱴᱤᱧ 21 ᱟᱨ 22 ᱠᱟᱹᱞᱤ, ᱵᱟᱨ ᱠᱟᱹᱞᱤ᱾ ᱱᱚᱰᱮ ᱱᱚᱝᱠᱟ ᱚᱞ ᱠᱟᱱᱟ, ᱮᱱᱛᱮ ᱵᱷᱤᱛᱨᱤ ᱠᱷᱚᱱ ᱢᱟᱱᱣᱟᱣᱟᱜ ᱢᱚᱱ ᱠᱷᱚᱱ ᱫᱚ ᱵᱟᱹᱲᱤᱡ ᱦᱩᱫᱤᱥ ᱩᱰᱩᱠᱚᱜᱼᱟ, ᱞᱟᱴ ᱜᱷᱟᱴ, ᱠᱩᱢᱵᱽᱲᱩ, ᱠᱷᱩᱱ, ᱞᱚᱴ ᱜᱷᱩᱴᱤ, ᱞᱟᱞᱚᱪ, ᱫᱩᱥᱴᱟᱹᱢᱤ, ᱯᱷᱟᱹᱥᱤᱭᱟᱹᱨᱟ, ᱩᱢᱛᱟᱹ ᱩᱢᱛᱤ, ᱢᱮᱫ ᱡᱩᱞᱩᱜ, ᱦᱮᱱᱚᱥᱛᱟ, ᱵᱟᱹᱰᱟᱹᱭ ᱟᱨ ᱵᱮᱵᱩᱡᱽ᱾ ᱥᱟᱹᱨᱤᱜᱮ ᱢᱚᱱ ᱵᱷᱤᱛᱨᱤ ᱠᱷᱚᱡ ᱱᱚᱜᱼᱚ ᱱᱚᱣᱟ ᱠᱚ ᱵᱟᱹᱲᱤᱡ ᱵᱟᱹᱲᱤᱡᱟᱜ ᱥᱟᱹᱨᱤᱜᱮ ᱛᱟᱦᱮᱱ ᱠᱟᱱ ᱜᱮᱭᱟ᱾ ᱛᱮᱦᱮᱧᱟᱜ ᱫᱮᱱᱤᱠ ᱡᱤᱭᱚᱱ ᱨᱮᱵᱚᱱ ᱧᱮᱞ ᱞᱮᱠᱷᱟᱡ ᱯᱨᱚᱛᱮᱠ ᱢᱟᱱᱣᱟ ᱠᱚᱨᱮ ᱥᱟᱹᱨᱤᱜᱮ ᱞᱟᱞᱚᱪᱚᱜᱼᱟᱭ ᱟᱨ ᱠᱩᱢᱵᱽᱲᱩ ᱥᱟᱱᱟᱭᱮᱭᱟ᱾ ᱟᱡ ᱴᱷᱮᱡ ᱡᱩᱫᱤ ᱵᱟᱹᱱᱩᱜ ᱠᱷᱟᱡ ᱟᱨ ᱮᱴᱟᱜ ᱠᱚᱣᱟᱜ ᱧᱮᱞ ᱠᱮᱫᱟ ᱟᱭᱢᱟ ᱩᱛᱟᱹᱨ ᱢᱮᱱᱟᱜᱼᱟ, ᱛᱚᱵᱮ ᱞᱟᱞᱚᱪᱚᱜᱼᱟᱭ ᱟᱨ ᱠᱩᱢᱵᱽᱲᱩ ᱥᱟᱱᱟᱭᱮᱭᱟ ᱟᱨ ᱮᱴᱟᱜ ᱠᱚ ᱢᱟᱹᱭᱪᱤᱣ ᱧᱮᱞᱛᱮ ᱞᱟᱞᱚᱪᱮᱭᱟ, ᱱᱩᱭ ᱫᱚ ᱟᱹᱰᱤ ᱢᱚᱡᱮ ᱧᱮᱞᱚᱜ ᱠᱟᱱᱟ, ᱟᱨ ᱞᱟᱴᱜᱷᱟᱴ ᱠᱟᱹᱢᱤ ᱨᱮ ᱚᱱᱠᱟᱭ ᱯᱷᱟᱸᱥᱟᱜᱼᱟ ᱩᱱᱤ ᱫᱚ᱾ ᱥᱟᱹᱨᱤᱜᱮ ᱱᱚᱜᱼᱚ ᱱᱚᱣᱟ ᱯᱨᱚᱛᱮᱠ ᱢᱟᱱᱣᱟᱣᱟᱜ ᱢᱚᱱ ᱠᱚᱨᱮ ᱚᱠᱚᱭ ᱫᱚ ᱢᱚᱱ ᱵᱟᱠᱚ ᱥᱟᱢᱵᱲᱟᱣ ᱫᱟᱲᱮᱭᱟᱜ ᱠᱟᱱ, ᱩᱱᱠᱩ ᱠᱚᱣᱟᱜ ᱢᱚᱱ ᱵᱷᱤᱛᱨᱤ ᱨᱮ ᱱᱚᱣᱟ ᱠᱚ ᱛᱟᱦᱮᱱ ᱠᱟᱱᱟ, ᱢᱮᱫ ᱡᱩᱞᱩᱜ᱾ ᱡᱟᱦᱟᱸᱭᱟᱜ ᱮ ᱧᱮᱞ ᱠᱮᱫ ᱠᱷᱟᱱ ᱱᱩᱭ ᱢᱚᱡᱮ ᱨᱚᱲ ᱮᱫᱟ, ᱱᱩᱭ ᱢᱚᱡᱮ ᱞᱟᱹᱭ ᱦᱟᱹᱴᱤᱧ ᱮᱫᱟ, ᱛᱚᱵᱮ ᱢᱮᱫ ᱡᱩᱞᱩᱜ, ᱢᱚᱱ ᱨᱮ ᱢᱤᱫᱴᱮᱡ ᱦᱮᱱᱚᱥᱛᱟᱭ ᱟᱹᱭᱠᱟᱹᱣᱟ ᱟᱨ ᱚᱱᱠᱟ ᱞᱮᱠᱟᱛᱮ ᱵᱟᱹᱲᱤᱡ ᱠᱟᱹᱢᱤ ᱥᱟᱱᱟᱭᱮᱭᱟ᱾ ᱵᱟᱭᱵᱮᱞ ᱠᱷᱚᱱ ᱢᱤᱫᱴᱮᱡ ᱱᱚᱝᱠᱟᱱ ᱦᱚᱲ ᱵᱟᱨᱮ ᱛᱮᱵᱚᱱ ᱧᱮᱞᱟ, ᱚᱠᱚᱭ ᱫᱚ ᱢᱚᱱ ᱵᱷᱤᱛᱨᱤ ᱨᱮ ᱟᱹᱰᱤ ᱵᱟᱹᱲᱤᱡᱟᱜ ᱵᱟᱭ ᱥᱟᱢᱵᱲᱟᱣ ᱫᱟᱲᱮᱭᱟᱫᱟ, ᱟᱭᱟᱜ ᱢᱚᱱ ᱵᱟᱭ ᱥᱟᱢᱵᱲᱟᱣ ᱫᱟᱲᱮᱭᱟᱫᱟ ᱟᱨ ᱟᱹᱰᱤ ᱵᱟᱹᱲᱤᱡ ᱮ ᱠᱟᱹᱢᱤ ᱠᱮᱫᱟ, ᱟᱹᱰᱤ ᱢᱟᱨᱟᱝ ᱜᱟᱫᱟᱨ ᱦᱚᱲᱮ ᱦᱩᱭᱱᱟ᱾ ᱧᱟᱢ ᱟᱵᱚᱱ ᱡᱚᱦᱚᱱ ᱵᱷᱟᱹᱜᱤ ᱥᱚᱢᱵᱟᱫ 13 ᱦᱟᱹᱴᱤᱧ ᱯᱟᱹᱦᱤᱞ ᱠᱟᱹᱞᱤ ᱟᱨ ᱫᱚᱥᱟᱨ ᱠᱟᱹᱞᱤᱧ ᱯᱟᱲᱦᱟᱣ ᱛᱟᱵᱚᱱᱟ, ᱟᱨ ᱩᱱᱤ ᱦᱚᱲ ᱵᱚᱱ ᱧᱟᱢᱮᱭᱟ, ᱩᱱᱤ ᱦᱚᱲᱟᱜ ᱪᱮᱫ ᱵᱟᱹᱲᱤᱡ ᱢᱚᱱ ᱨᱮ ᱦᱮᱡ ᱮᱱᱛᱮ ᱩᱱᱤ ᱵᱟᱹᱲᱤᱡ ᱟᱜ ᱠᱟᱹᱢᱤ ᱠᱮᱫᱟ᱾ ᱟᱫᱚ ᱥᱮᱱ ᱯᱟᱨᱚᱢ ᱯᱚᱨᱚᱵᱽ ᱟᱹᱣᱨᱤ ᱟᱹᱣᱨᱤ ᱨᱮ ᱡᱤᱥᱩ ᱫᱚ ᱱᱚᱣᱟ ᱫᱷᱟᱹᱨᱛᱤ ᱠᱷᱚᱱ ᱟᱯᱟᱛ ᱴᱷᱮᱱᱮ ᱪᱟᱞᱟᱜ ᱜᱷᱩᱲᱤ ᱥᱮᱴᱮᱨᱮᱱ ᱛᱟᱭ ᱮ ᱵᱟᱰᱟᱭ ᱠᱮᱫᱟ᱾ ᱱᱚᱣᱟ ᱫᱷᱟᱹᱨᱛᱤ ᱨᱮᱠᱚ ᱛᱟᱦᱮᱸ ᱠᱟᱱ ᱟᱡ ᱨᱮᱱ ᱠᱚᱭ ᱫᱩᱞᱟᱹᱲ ᱟᱹᱜᱩ ᱠᱮᱫ ᱠᱚ ᱞᱮᱠᱟ ᱯᱩᱨᱟᱹᱣ ᱛᱮ ᱫᱩᱞᱟᱹᱲ ᱠᱮᱫ ᱠᱚᱣᱟ᱾ ᱫᱚᱥᱟᱨᱟᱜ ᱨᱮᱭ ᱢᱮᱱᱫᱟ, ᱟᱨ ᱠᱤᱫᱩᱵ ᱡᱚᱠᱷᱮᱡ ᱥᱚᱭᱛᱟᱱ ᱫᱚ ᱥᱤᱢᱚᱱ ᱦᱚᱯᱚᱱ ᱡᱤᱦᱩᱫᱟ ᱤᱥᱠᱚᱨᱤᱭᱚᱛᱤᱭᱟᱜ ᱢᱚᱱ ᱨᱮ ᱩᱱᱤ ᱥᱩᱯᱨᱩᱛᱮ ᱞᱟᱹᱜᱤᱫ ᱮ ᱮᱨ ᱩᱫᱟᱹᱨ ᱦᱟᱛᱟᱲ ᱠᱟᱫᱮᱭᱟ᱾ ᱥᱚᱭᱛᱟᱱ ᱫᱚ ᱪᱮᱫ ᱟᱹᱜᱩ ᱠᱮᱫᱟ? ᱡᱤᱦᱩᱫᱟ ᱤᱥᱠᱚᱨᱤᱭᱚᱛᱤᱭᱟᱜ ᱢᱚᱱ ᱨᱮ ᱪᱮᱫ ᱟᱹᱜᱩ ᱠᱮᱫᱟ? ᱩᱱᱤᱧ ᱥᱟᱵ ᱦᱚᱪᱚᱭᱮᱭᱟ᱾ ᱥᱟᱵ ᱦᱚᱪᱚ ᱠᱮᱫᱮᱭᱟ᱾ ᱟᱨ ᱥᱟᱹᱨᱤᱜᱮ ᱞᱟᱛᱟᱨ ᱥᱮᱱᱟᱜ ᱠᱟᱹᱞᱤ ᱠᱚᱵᱚᱱ ᱯᱟᱲᱦᱟᱣ ᱠᱮᱫ ᱞᱮᱠᱷᱟᱱ ᱚᱸᱰᱮᱭ ᱪᱚᱜ ᱟᱭ ᱠᱟᱱᱟ ᱟᱨ ᱩᱱᱠᱩ ᱥᱮᱱᱟ ᱠᱚᱫᱚ ᱦᱮᱡ ᱠᱟᱛᱮ ᱚᱸᱰᱮ ᱠᱚ ᱮᱨᱮᱥᱴ ᱮᱫᱮ ᱠᱟᱱᱟ, ᱥᱟᱵᱮ ᱠᱟᱱᱟ ᱠᱚ᱾ ᱟᱨ ᱚᱱᱠᱟ ᱞᱮᱠᱟᱛᱮ ᱱᱩᱭ ᱫᱚᱭ ᱥᱟᱵ ᱦᱚᱪᱚᱭᱮᱫᱮ ᱠᱟᱱᱟ᱾ ᱚᱠᱚᱭᱟᱜ ᱢᱚᱱ ᱨᱮ? ᱡᱤᱦᱩᱫᱟ ᱤᱥᱠᱚᱨᱤᱭᱚᱛᱤᱭᱟᱜ ᱢᱚᱱ ᱨᱮ ᱥᱚᱭᱛᱟᱱ ᱫᱚ ᱪᱮᱫ ᱟᱹᱜᱩ ᱠᱮᱫᱟ? ᱩᱱᱤ ᱥᱟᱵ ᱦᱚᱪᱚ ᱨᱮᱭᱟᱜ ᱢᱤᱫᱴᱮᱱ ᱢᱚᱱᱮ ᱟᱹᱜᱩ ᱠᱮᱫ ᱛᱟᱭᱟ᱾ ᱞᱟᱦᱟ ᱨᱮᱜᱮ ᱚᱱᱟ ᱤᱛᱟᱹ ᱫᱚᱭ ᱮᱨ ᱤᱫᱤ ᱛᱟᱦᱮᱸᱧᱟ ᱩᱱᱤ᱾ ᱟᱨ ᱚᱠᱟ ᱦᱤᱞᱳᱜ ᱥᱟᱵ ᱦᱚᱪᱚᱭᱮ, ᱮᱱ ᱦᱤᱞᱳᱜ ᱡᱤᱦᱩᱫᱟ ᱤᱥᱠᱚᱨᱤᱭᱚᱛᱤ ᱡᱤᱥᱩ ᱞᱟᱦᱟ ᱛᱟᱭᱱᱚᱢ ᱵᱟᱲᱟᱭ ᱠᱟᱱᱟ, ᱮᱸᱰᱮ ᱜᱮᱭ ᱥᱩᱨ ᱵᱟᱲᱟᱭ ᱠᱟᱱᱟ, ᱡᱮᱢᱚᱱ ᱟᱭᱟᱜ ᱠᱟᱹᱢᱤ ᱯᱩᱨᱟᱹᱜ ᱛᱟᱭ᱾ ᱪᱮᱫᱟᱜ ᱛᱮ ᱥᱚᱭᱛᱟᱱ ᱩᱱᱤᱭᱟᱜ ᱢᱚᱱ ᱨᱮ ᱩᱱᱤ ᱥᱟᱵ ᱦᱚᱪᱚ ᱞᱟᱹᱜᱤᱫ ᱚᱱᱟ ᱢᱚᱱ ᱫᱚᱭ ᱮᱢ ᱠᱟᱣᱫᱮ ᱛᱟᱦᱮᱸᱧᱟ, ᱚᱱᱟ ᱞᱟᱞᱚᱪ ᱫᱚ ᱞᱟᱦᱟ ᱨᱮᱜᱮ ᱮᱢ ᱠᱟᱣ ᱛᱟᱦᱮᱸᱧᱟ᱾ ᱟᱨ ᱱᱩᱭ ᱭᱤᱦᱩᱫᱟ ᱤᱥᱠᱚᱨᱤᱭᱚᱛᱤ ᱫᱚ ᱵᱚᱱ ᱧᱮᱞ ᱞᱮᱠᱷᱟᱡ, ᱪᱟᱸᱫᱤ ᱨᱮᱭᱟᱜ, ᱚᱱᱟ ᱫᱤᱥᱚᱢ ᱨᱮᱭᱟᱜ ᱪᱟᱸᱫᱤ ᱨᱮᱭᱟᱜ 30 ᱥᱤᱠᱟᱹ, 30 ᱥᱤᱠᱟᱹ ᱠᱚ ᱮᱢᱟᱣᱫᱮ ᱛᱟᱦᱮᱸᱧᱟ᱾ ᱚᱱᱟ ᱯᱚᱭᱥᱟ ᱨᱮᱭᱟᱜ ᱞᱟᱞᱚᱪ ᱛᱮ ᱩᱱᱤ ᱫᱚ ᱡᱤᱥᱩ ᱢᱟᱹᱥᱤ ᱥᱟᱵ ᱦᱚᱪᱚ ᱠᱮᱫᱮᱭᱟ, ᱥᱩᱯᱨᱩᱫ ᱠᱮᱫᱮᱭᱟᱭ ᱵᱟᱹᱭᱨᱤ ᱠᱚ ᱴᱷᱮᱱ, ᱟᱨ ᱩᱱᱤ ᱫᱚ ᱦᱟᱱᱛᱮ ᱠᱚ ᱠᱨᱩᱥ ᱠᱮᱫᱮᱭᱟ᱾ ᱟᱨ ᱚᱱᱠᱟ ᱞᱮᱠᱟᱛᱮ ᱱᱩᱭ ᱫᱚ ᱭᱤᱦᱩᱫᱟ ᱤᱥᱠᱚᱨᱤᱭᱚᱛᱤ ᱵᱟᱵᱚᱫ ᱨᱮᱵᱚᱱ ᱧᱮᱞ ᱞᱮᱠᱷᱟᱡ, ᱱᱩᱭ ᱫᱚ ᱢᱤᱫᱴᱮᱡ ᱜᱨᱤᱠ ᱥᱚᱵᱫᱚ ᱛᱮ, ᱱᱚᱣᱟ ᱤᱥᱠᱚᱨᱤᱭᱚᱛᱤ ᱢᱚᱛᱞᱚᱵ ᱫᱚ ᱦᱩᱭᱩᱜ ᱠᱟᱱᱟ, ᱜᱨᱤᱠ ᱥᱚᱵᱫᱚ ᱛᱮᱫᱚ ᱠᱚ ᱢᱮᱛᱟᱜ ᱠᱟᱱᱟ ᱥᱤᱨᱠᱤᱭᱟᱥ᱾ ᱟᱨ ᱱᱚᱣᱟ ᱨᱮᱭᱟᱜ ᱚᱨᱛᱷᱚ ᱫᱚ, ᱢᱤᱱᱤᱝ ᱛᱮᱫ ᱫᱚ ᱦᱩᱭᱩᱜ ᱠᱟᱱᱟ ᱠᱷᱩᱠᱩᱱᱤ, ᱦᱟᱹᱛᱭᱟᱨᱟ᱾ ᱦᱟᱹᱛᱭᱟᱨᱟ, ᱢᱤᱫᱴᱮᱡ ᱠᱷᱩᱠᱩᱱᱤ ᱛᱩᱞᱩᱡ, ᱢᱤᱫᱴᱮᱱ ᱠᱷᱩᱱ ᱢᱟᱰᱟᱨᱤ ᱛᱩᱞᱩᱡ ᱨᱮᱭᱟᱜ ᱩᱯᱟᱫᱷᱤ, ᱩᱱᱤᱭᱟᱜ ᱚᱱᱟ ᱧᱩᱛᱩᱢ ᱛᱩᱞᱩᱡ ᱫᱚ ᱢᱮᱱᱟᱜᱼᱟ᱾ ᱜᱨᱤᱠ ᱥᱚᱵᱫᱚ ᱛᱮᱠᱚ ᱢᱮᱛᱟᱜ ᱠᱟᱱᱟ ᱥᱤᱠᱨᱤᱭᱟᱥ, ᱢᱮᱛᱟᱜ ᱢᱮ ᱦᱟᱹᱛᱭᱟᱨᱟ ᱠᱟᱱᱟᱭ, ᱦᱟᱹᱛᱭᱟᱨᱟ ᱛᱩᱞᱩᱡ ᱚᱱᱠᱟᱱᱟᱜ ᱡᱚᱲᱟᱣ ᱩᱱᱤᱭᱟᱜ ᱧᱩᱛᱩᱢ ᱛᱟᱦᱮᱸ ᱠᱟᱱᱟ᱾ ᱟᱫᱚ ᱛᱷᱚᱲᱟ ᱛᱮᱡ ᱧᱚᱜ ᱛᱟᱦᱮᱸ ᱠᱟᱱᱛᱮ ᱩᱱᱤ ᱫᱚ 12ᱴᱤ ᱪᱮᱞᱟ ᱢᱩᱫᱽᱨᱮ ᱩᱱᱤ ᱫᱚ ᱠᱳᱥᱟᱫᱷᱚᱡᱽ ᱠᱚ ᱫᱚᱦᱚ ᱞᱮᱫᱮᱭᱟ᱾ ᱟᱨ ᱯᱚᱭᱥᱟ ᱨᱮᱭᱟᱜ ᱛᱷᱟᱹᱭᱞᱟᱹᱜ ᱫᱚ ᱩᱱᱤ ᱜᱮᱭ ᱫᱚᱦᱚᱭᱮᱫ ᱠᱟᱱ ᱛᱟᱦᱮᱸᱱᱟ᱾ ᱟᱨ ᱡᱟᱣ ᱜᱷᱟᱹᱲᱤ ᱟᱭᱟᱜ ᱢᱚᱱ ᱨᱮ ᱦᱩᱫᱤᱥᱮᱫ ᱠᱟᱱ ᱛᱟᱦᱮᱸᱱᱟ, ᱪᱤᱠᱟᱛᱮ ᱱᱚᱣᱟᱧ ᱠᱩᱢᱵᱽᱲᱩᱭᱟ, ᱪᱤᱠᱟᱛᱮ ᱱᱚᱣᱟᱧ ᱟᱹᱫᱷᱤᱭᱟ? ᱟᱨ ᱚᱱᱠᱟ ᱞᱮᱠᱟ ᱱᱩᱭ ᱡᱤᱦᱩᱫᱤ ᱤᱥᱠᱚᱨᱤᱭᱚᱛᱤᱣᱟᱜ ᱢᱚᱱ ᱟᱡ ᱵᱟᱭ ᱥᱟᱢᱵᱲᱟᱣ ᱞᱮᱫ ᱛᱮ, ᱛᱟᱭᱚᱢ ᱛᱮ ᱯᱨᱚᱵᱷᱩ ᱡᱤᱥᱩ ᱢᱟᱹᱥᱤ ᱥᱩᱯᱨᱩᱫ ᱠᱟᱛᱮ, ᱥᱟᱵ ᱦᱚᱪᱚ ᱠᱟᱛᱮ, ᱤᱱᱟᱹ ᱵᱟᱫᱽ ᱨᱮ ᱟᱹᱰᱤ ᱠᱟᱥᱛᱟᱣ ᱮ ᱟᱹᱭᱠᱟᱹᱣ ᱠᱮᱫᱟ᱾ ᱟᱨ ᱛᱟᱭᱚᱢ ᱛᱮᱫᱚ ᱠᱩᱲᱟᱹᱭ ᱫᱚ ᱪᱮᱫ ᱮ ᱧᱟᱢ ᱠᱮᱫᱟ? ᱟᱛᱢᱟ ᱦᱚᱛᱭᱟ ᱠᱮᱫᱟᱭ᱾ ᱟᱡᱛᱮ ᱟᱭᱟᱜ ᱡᱤᱣᱤ ᱱᱚᱥᱴᱚ ᱠᱮᱫᱟ, ᱟᱛᱢᱟ ᱦᱚᱛᱭᱟ ᱠᱮᱫᱟᱭ, ᱜᱩᱡᱩᱜ ᱞᱟᱹᱜᱤᱫ ᱮ ᱪᱷᱟᱴᱯᱟᱴᱟᱣ ᱵᱟᱲᱟᱭ ᱠᱟᱱ ᱛᱟᱦᱮᱸᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱱᱟᱹᱜ ᱠᱚᱫᱚ ᱢᱚᱱ ᱵᱟᱠᱚ ᱥᱟᱢᱵᱲᱟᱣ ᱟᱠᱟᱫ, ᱥᱟᱹᱨᱤᱜᱮ ᱟᱹᱰᱤ ᱟᱭᱢᱟ ᱵᱟᱹᱲᱤᱡᱟᱜ ᱥᱮᱫ ᱠᱚ ᱪᱟᱞᱟᱣ ᱠᱟᱱᱟ ᱟᱨ ᱫᱷᱟᱹᱨᱛᱤ ᱨᱮ ᱡᱤᱣᱮᱫ ᱵᱟᱝ ᱛᱟᱦᱮᱸ ᱥᱟᱱᱟ ᱠᱚᱣᱟ᱾ ᱚᱱᱠᱟ ᱞᱮᱠᱟᱱᱟᱜ ᱟᱭᱢᱟ ᱠᱚ ᱠᱟᱹᱢᱤ ᱟᱠᱟᱫ ᱛᱮᱦᱮᱧ᱾ ᱟᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱱᱚᱣᱟ ᱯᱟᱴ ᱠᱷᱚᱡ ᱟᱵᱚ ᱪᱮᱪᱮᱫᱟᱜ ᱵᱚᱱ ᱧᱟᱢ ᱮᱫᱟ? ᱢᱚᱱ ᱟᱵᱚ ᱥᱟᱢᱵᱲᱟᱣ ᱦᱩᱭᱩᱜ ᱛᱟᱵᱚᱱᱟ᱾ ᱟᱵᱚᱣᱟᱜ ᱢᱚᱱ ᱪᱮᱫ ᱞᱮᱠᱟ ᱥᱟᱢᱵᱲᱟᱣ ᱦᱩᱭᱩᱜ ᱛᱟᱵᱚᱱᱟ? ᱢᱚᱱ ᱟᱵᱚᱨᱮᱱ ᱪᱮᱫ ᱢᱮᱛᱟᱭ ᱦᱩᱭᱩᱜᱼᱟ? ᱢᱤᱫᱴᱮᱡ ᱟᱨᱦᱚᱸ ᱠᱟᱹᱞᱤ ᱵᱚᱱ ᱯᱟᱲᱦᱟᱣᱟ, ᱚᱱᱟ ᱫᱚᱵᱚᱱ ᱧᱟᱢᱟ ᱥᱮᱨᱮᱧ ᱠᱚ ᱨᱮᱭᱟᱜ ᱯᱩᱛᱷᱤ 103 ᱦᱟᱹᱴᱤᱧ, ᱯᱟᱲᱦᱟᱣ ᱛᱮᱫᱚ ᱯᱟᱹᱦᱤᱞ ᱠᱟᱹᱞᱤ ᱟᱨ ᱫᱚᱥᱟᱨ ᱠᱟᱹᱞᱤ᱾ ᱱᱚᱰᱮ ᱤᱥᱥᱚᱨ ᱪᱮᱫ ᱞᱮᱠᱟᱭ ᱥᱟᱨᱦᱟᱣ ᱫᱮ ᱠᱟᱱᱟ? ᱫᱟᱣᱩᱫ ᱨᱟᱡᱟ ᱫᱚ ᱪᱮᱫ ᱞᱮᱠᱟ ᱤᱥᱥᱚᱨᱮ ᱥᱟᱨᱦᱟᱣ ᱫᱮ ᱠᱟᱱᱟ? ᱮ ᱤᱧᱟᱹᱜ ᱡᱤᱣᱤ, ᱯᱨᱚᱵᱷᱩ ᱥᱟᱨᱦᱟᱣ ᱢᱮ, ᱟᱨ ᱤᱧ ᱚᱱᱛᱚᱨ ᱨᱮ ᱢᱮᱱᱟᱜᱼᱟ ᱥᱟᱱᱟᱢᱟᱜ ᱫᱚ ᱩᱱᱤᱭᱟᱜ ᱥᱚᱱᱚᱛ ᱧᱩᱛᱩᱢ ᱥᱟᱨᱦᱟᱣ ᱛᱟᱭ ᱢᱟ᱾ ᱫᱚᱥᱟᱨᱟᱜ ᱨᱮ ᱱᱚᱝᱠᱟ ᱚᱞ ᱟᱠᱟᱱᱟ, ᱮ ᱤᱧᱟᱹᱜ ᱡᱤᱣᱤ, ᱯᱨᱚᱵᱷᱩ ᱥᱟᱨᱦᱟᱣ ᱢᱮ, ᱟᱨ ᱩᱱᱤᱭᱟᱜ ᱩᱯᱠᱟᱹᱨ ᱠᱚ ᱢᱤᱫᱴᱮᱡ ᱦᱚᱸ ᱟᱞᱚᱢ ᱦᱤᱲᱤᱧ ᱛᱟᱭᱟ᱾ ᱟᱭᱟᱜ ᱢᱚᱱᱮ ᱢᱮᱛᱟᱣᱟᱭ ᱠᱟᱱᱟ᱾ ᱭᱤᱦᱩᱫᱟ ᱤᱥᱠᱚᱨᱤᱭᱚᱛ ᱫᱚ ᱟᱭᱟᱜ ᱢᱚᱱ ᱵᱟᱭ ᱥᱟᱢᱵᱲᱟᱣ ᱞᱮᱫ ᱛᱮ ᱫᱷᱟᱹᱨᱛᱤ ᱛᱟᱲᱟᱢ ᱴᱩᱰᱟᱹᱝ ᱨᱮ ᱚᱱᱟ 30 ᱥᱤᱠᱟ ᱨᱮ ᱞᱟᱞᱚᱪ ᱮᱱᱟ᱾ ᱟᱨ ᱡᱤᱥᱩ ᱢᱟᱹᱥᱤ ᱟᱡ ᱨᱮᱱ ᱟᱹᱭᱩᱨᱤ, ᱟᱡ ᱨᱮᱱ ᱜᱩᱨᱩ, ᱟᱡ ᱨᱮᱱ ᱩᱱᱤ ᱟᱹᱠᱷᱨᱤᱧ ᱠᱮᱫᱮᱭᱟ, ᱩᱱᱤ ᱥᱩᱯᱨᱩᱫ ᱠᱮᱫᱮᱭᱟ ᱚᱱᱟ 30 ᱥᱤᱠᱟ ᱨᱮᱭᱟᱜ ᱞᱟᱞᱚᱪ ᱛᱮ᱾ ᱟᱭᱟᱜ ᱢᱚᱱ ᱵᱟᱭ ᱥᱟᱢᱵᱲᱟᱣ ᱫᱟᱲᱮᱭᱟᱫᱟ᱾ ᱟᱨ ᱛᱟᱭᱚᱢ ᱛᱮ ᱠᱩᱲᱟᱹᱭ ᱪᱮᱫ ᱮ ᱧᱟᱢ ᱮᱫᱟ? ᱟᱛᱢᱟ ᱦᱚᱛᱭᱟ ᱠᱮᱫᱟᱭ᱾ ᱫᱷᱟᱹᱨᱛᱤ ᱨᱮ ᱡᱤᱣᱮᱫ ᱵᱟᱝ ᱛᱟᱦᱮᱸ ᱥᱟᱱᱟ ᱞᱮᱫᱮᱭᱟ᱾ ᱛᱮᱦᱮᱧ ᱚᱱᱟ ᱤᱭᱟᱹᱛᱮ ᱥᱚᱥᱛᱚᱨ ᱟᱵᱚᱭ ᱢᱮᱛᱟ ᱵᱚᱱ ᱠᱟᱱᱟ᱾ ᱛᱮᱦᱮᱧ ᱱᱚᱣᱟ ᱥᱮᱨᱮᱧ ᱠᱚ ᱨᱮᱭᱟᱜ ᱯᱩᱛᱷᱤ ᱵᱚᱱ ᱯᱟᱲᱦᱟᱣ ᱠᱮᱫ, 103 ᱟᱨ 1, 2 ᱠᱟᱹᱞᱤ, ᱟᱢᱟᱜ ᱢᱚᱱ ᱫᱚ ᱥᱟᱢᱵᱲᱟᱣ ᱢᱮ᱾ ᱟᱢᱟᱜ ᱢᱚᱱ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱮᱢ ᱢᱮᱱᱫᱟ? ᱪᱮᱫ ᱮᱢ ᱢᱮᱛᱟᱣᱟᱭ ᱠᱟᱱᱟ? ᱱᱩᱭ ᱨᱟᱡᱟ ᱫᱟᱣᱩᱫ ᱞᱮᱠᱟᱢ ᱢᱮᱱᱫᱟ, ᱮ ᱤᱧᱟᱹᱜ ᱢᱚᱱ, ᱢᱟ ᱤᱥᱥᱚᱨ ᱥᱟᱨᱦᱟᱣᱮᱢ᱾ ᱮ ᱤᱧᱟᱹᱜ ᱢᱚᱱ, ᱯᱮᱱᱮ ᱥᱚᱢᱚᱭ ᱨᱮ ᱡᱮᱢᱚᱱ ᱤᱥᱥᱚᱨᱤᱧ ᱥᱟᱨᱦᱟᱣᱮ᱾ ᱮ ᱤᱧᱟᱹᱜ ᱢᱚᱱ, ᱤᱧᱟᱹᱜ ᱜᱷᱟᱨᱚᱸᱡᱽ ᱥᱟᱶᱛᱮ ᱡᱮᱢᱚᱱ ᱤᱥᱥᱚᱨᱤᱧ ᱥᱟᱨᱦᱟᱣᱮ᱾ ᱪᱮᱫ ᱱᱚᱝᱠᱟᱢ ᱢᱮᱱᱫᱟ? ᱥᱮ ᱢᱚᱱ ᱨᱮ ᱟᱢ ᱦᱚᱸᱢ ᱞᱟᱞᱚᱪᱚᱜ ᱠᱟᱱᱟ? ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱭᱢᱟ ᱵᱚᱭᱦᱟ ᱢᱤᱥᱨᱟ ᱠᱚ ᱛᱤᱦᱤᱧ ᱢᱚᱱ ᱵᱟᱠᱚ ᱥᱟᱢᱵᱲᱟᱣ ᱫᱟᱲᱮᱭᱟᱜ ᱠᱟᱱ ᱤᱭᱟᱹᱛᱮ ᱵᱟᱹᱲᱤᱡ ᱵᱟᱹᱲᱤᱡ ᱠᱚ ᱦᱩᱫᱤᱥ ᱫᱟ᱾ ᱟᱵᱚᱣᱟᱜ ᱟᱛᱳ ᱚᱲᱟᱜ ᱠᱚᱨᱮ ᱵᱚᱱ ᱧᱮᱞ ᱠᱚᱣᱟ, ᱟᱭᱢᱟ ᱩᱛᱟᱹᱨ ᱢᱮᱫ ᱡᱩᱞᱩᱜ ᱦᱚᱲ ᱠᱚ ᱢᱮᱱᱟᱜ ᱠᱚᱣᱟ, ᱟᱭᱢᱟ ᱩᱛᱟᱹᱨ ᱨᱟᱸᱜᱟᱣ ᱦᱚᱲ ᱠᱚ ᱢᱮᱱᱟᱜ ᱠᱚᱣᱟ, ᱟᱭᱢᱟ ᱩᱛᱟᱹᱨ ᱞᱟᱹᱲᱦᱟᱹᱭ ᱦᱚᱲ ᱠᱚ ᱢᱮᱱᱟᱜ ᱠᱚᱣᱟ, ᱟᱨ ᱟᱭᱢᱟ ᱩᱛᱟᱹᱨ ᱱᱚᱣᱟ ᱫᱤᱥᱚᱢ ᱨᱮ ᱱᱚᱝᱠᱟ ᱢᱮᱱᱟᱜ ᱠᱚᱣᱟ, ᱚᱠᱚᱭ ᱫᱚ ᱨᱟᱸᱜᱟᱣ ᱵᱟᱭ ᱥᱟᱢᱵᱲᱟᱣ ᱞᱮᱠᱷᱟᱡ ᱩᱱᱤ ᱫᱚ ᱠᱷᱩᱱ ᱟᱨ ᱢᱟᱨᱰᱟᱨ ᱨᱮᱭᱟᱜ ᱯᱨᱳᱜᱨᱟᱢ ᱮ ᱵᱮᱱᱟᱣᱟ, ᱭᱳᱡᱽᱱᱟᱭ ᱵᱮᱱᱟᱣᱟ᱾ ᱟᱨ ᱚᱱᱠᱟ ᱚᱱᱠᱟᱛᱮ ᱛᱤᱦᱤᱧ ᱵᱚᱱ ᱧᱮᱞ ᱠᱮᱭᱟ, ᱠᱷᱚᱵᱚᱨ ᱠᱟᱜᱚᱡᱽ ᱠᱚᱨᱮ, ᱱᱤᱭᱩᱡᱽ ᱠᱚᱨᱮ ᱵᱚᱱ ᱧᱮᱞ ᱠᱮᱭᱟ, ᱦᱟᱸᱰᱮ ᱫᱚ ᱜᱚᱡ ᱜᱚᱯᱚᱡ ᱦᱩᱭᱩᱜ ᱠᱟᱱᱟ, ᱦᱟᱸᱰᱮ ᱫᱚ ᱠᱷᱩᱱ ᱢᱟᱨᱰᱟᱨ ᱦᱩᱭᱩᱜ ᱠᱟᱱᱟ, ᱦᱟᱸᱰᱮ ᱫᱚ ᱞᱚᱴ ᱜᱷᱩᱴᱤ ᱨᱮᱭᱟᱜ ᱠᱟᱹᱢᱤ ᱠᱚ ᱦᱩᱭᱩᱜ ᱠᱟᱱᱟ᱾ ᱟᱨ ᱢᱮᱫ ᱡᱩᱞᱩᱜ ᱟᱨ ᱱᱚᱣᱟ ᱵᱷᱤᱱᱟᱹ ᱵᱷᱤᱱᱟᱹ ᱛᱚᱨᱯᱷᱟ ᱛᱚᱨᱯᱷᱤ ᱟᱨ ᱩᱢᱛᱟᱹ ᱩᱢᱛᱤ, ᱱᱚᱣᱟ ᱠᱚ ᱛᱤᱦᱤᱧᱟᱜ ᱫᱮᱱᱤᱠ ᱡᱤᱭᱚᱱ ᱨᱮᱵᱚᱱ ᱧᱮᱞᱮᱫ ᱠᱟᱱ ᱜᱮᱭᱟ᱾ ᱟᱛᱳ ᱚᱲᱟᱜ ᱨᱮ, ᱟᱵᱚᱣᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱦᱚᱲ ᱛᱤᱦᱤᱧ ᱚᱱᱠᱟ ᱦᱮᱱᱟᱜ ᱠᱚᱣᱟ ᱡᱮ ᱠᱤ ᱱᱚᱣᱟ ᱠᱚ ᱵᱟᱹᱲᱤᱡᱟᱜ ᱠᱚ ᱠᱟᱹᱢᱤᱭᱮᱫᱟ᱾ ᱯᱩᱥᱴᱟᱹᱣ ᱛᱮ ᱛᱤᱦᱤᱧ ᱱᱤᱭᱩᱡᱽ ᱥᱚᱢᱟᱪᱟᱨ ᱠᱚᱛᱮ ᱡᱚᱛᱚᱣᱟᱜ ᱛᱮᱵᱚᱱ ᱵᱟᱰᱟᱭ ᱫᱟᱲᱮᱭᱟᱜ ᱠᱟᱱᱟ ᱟᱵᱚ ᱱᱚᱣᱟ ᱫᱤᱥᱚᱢ ᱨᱮ ᱚᱱᱠᱟᱱᱟᱜ ᱠᱟᱹᱢᱤ ᱠᱚ ᱦᱩᱭᱩᱜ ᱠᱟᱱᱟ᱾ ᱚᱱᱟ ᱤᱭᱟᱹᱛᱮ ᱵᱟᱹᱲᱤᱡᱟᱜ ᱫᱚ ᱟᱹᱰᱤ ᱡᱟᱹᱥᱛᱤ ᱤᱫᱤᱜ ᱠᱟᱱᱟ᱾ ᱚᱱᱟ ᱤᱭᱟᱹᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱟᱵᱚ ᱦᱚᱸ ᱢᱮᱱᱟᱜ ᱵᱚᱱ ᱜᱮᱭᱟ᱾ ᱵᱟᱹᱲᱤᱡ ᱠᱚ ᱥᱟᱶ ᱛᱮᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱦᱚᱸᱵᱚᱱ ᱛᱟᱦᱮᱱ ᱠᱟᱱᱟ᱾ ᱚᱱᱟ ᱤᱭᱟᱹᱛᱮ ᱛᱤᱦᱤᱧ ᱡᱚᱛᱚ ᱠᱷᱚᱡ ᱢᱟᱨᱟᱝ ᱨᱮᱥᱯᱚᱱᱥᱤᱵᱤᱞᱤᱴᱤ, ᱢᱟᱨᱟᱝ ᱡᱤᱢᱢᱮᱵᱟᱨᱤ ᱟᱵᱚᱣᱟᱜ ᱫᱚ ᱠᱟᱱᱟ ᱢᱚᱱ ᱥᱟᱢᱵᱲᱟᱣ ᱦᱩᱭᱩᱜᱼᱟ᱾ ᱟᱫᱚ ᱢᱚᱱ ᱵᱷᱤᱛᱨᱤ ᱨᱮ ᱟᱵᱚ ᱛᱮᱦᱮᱧᱟᱜ ᱯᱟᱴ ᱨᱮᱵᱚᱱ ᱵᱟᱰᱟᱭ ᱠᱮᱫᱟ ᱪᱮᱫ ᱠᱚ ᱢᱮᱱᱟᱜᱼᱟ, ᱟᱹᱰᱤ ᱟᱭᱢᱟ ᱩᱛᱟᱹᱨ ᱵᱟᱹᱲᱤᱡᱟᱜ ᱠᱚ ᱢᱮᱱᱟᱜᱼᱟ᱾ ᱚᱱᱟ ᱤᱭᱟᱹᱛᱮ ᱟᱢᱟᱜ ᱢᱚᱱ ᱢᱮᱛᱟᱣᱟᱭ ᱢᱮ᱾ ᱢᱩᱪᱟᱹᱫ ᱨᱮ ᱠᱟᱹᱞᱤ ᱚᱠᱟ ᱵᱚᱱ ᱯᱟᱲᱦᱟᱣ ᱠᱟᱜ, ᱟᱢᱟᱜ ᱢᱚᱱ ᱢᱮᱛᱟᱣᱟᱭ ᱢᱮ, ᱥᱟᱢᱵᱲᱟᱣ ᱢᱮ, ᱤᱥᱥᱚᱨ ᱥᱟᱨᱦᱟᱣ ᱢᱮ, ᱩᱱᱤᱭᱟᱜ ᱠᱟᱛᱷᱟ ᱠᱚ ᱟᱸᱡᱚᱢ ᱢᱮ᱾ ᱚᱱᱠᱟ ᱛᱮᱦᱮᱧᱟᱜ ᱥᱤᱠᱷᱟᱹᱣᱱᱟ ᱟᱵᱚᱭ ᱮᱢᱟᱣᱟᱵᱚᱱ ᱠᱟᱱᱟ᱾ ᱟᱫᱚ ᱵᱟᱝ ᱦᱤᱲᱤᱧ ᱠᱟᱛᱮ ᱱᱚᱣᱟ ᱠᱚ ᱠᱟᱛᱷᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱯᱷᱮᱥᱚᱱ ᱨᱮᱭᱟᱜ ᱡᱟᱢᱟᱱᱟ ᱨᱮ, ᱱᱤᱭᱟᱹ ᱚᱠᱛᱮ ᱨᱮ ᱢᱚᱱ ᱫᱚ ᱵᱟᱝ ᱥᱟᱢᱵᱲᱟᱜ ᱛᱟᱢᱟ᱾ ᱦᱟᱹᱱᱤᱭᱟᱜ ᱢᱩᱴᱷᱟᱹᱱᱮᱢ ᱧᱮᱞᱟ, ᱟᱹᱰᱤ ᱢᱚᱡᱽ ᱮ ᱧᱮᱞᱚᱜ ᱠᱟᱱᱟ, ᱩᱱᱤ ᱫᱚ ᱟᱹᱰᱤ ᱢᱚᱡᱽ ᱮ ᱧᱮᱞᱚᱜ ᱠᱟᱱᱟ, ᱩᱱᱤᱭᱟᱜ ᱫᱚ ᱟᱭᱢᱟ ᱢᱮᱱᱟᱜᱼᱟ, ᱱᱚᱣᱟ ᱠᱚ ᱤᱧᱟᱹᱜ ᱱᱩᱱᱟᱹᱜ ᱦᱩᱭ ᱞᱮᱱᱠᱷᱟᱱ, ᱩᱱᱤ ᱫᱚ ᱯᱷᱳᱨ ᱦᱩᱭᱞᱟᱨ ᱛᱮᱭ ᱫᱟᱬᱟᱱ ᱠᱟᱱᱟ, ᱩᱱᱤ ᱫᱚ ᱟᱹᱰᱤ ᱫᱟᱢᱟᱱᱟᱜ ᱜᱟᱹᱰᱤ ᱦᱟᱛᱟᱣ ᱠᱟᱜᱼᱟ, ᱤᱧ ᱦᱚᱸ ᱱᱚᱝᱠᱟ ᱛᱟᱦᱮᱱ ᱛᱤᱧ ᱠᱷᱟᱱ᱾ ᱢᱤᱫᱴᱮᱡ ᱞᱟᱞᱚᱪ ᱦᱤᱡᱩᱜ ᱠᱟᱱᱟ, ᱩᱱᱤ ᱨᱮᱱ ᱵᱟᱹᱦᱩ ᱫᱚ ᱱᱩᱱᱟᱹᱜ ᱢᱚᱡᱽ, ᱤᱧ ᱦᱚᱸ ᱱᱚᱝᱠᱟᱭ ᱛᱟᱦᱮᱱ ᱠᱷᱟᱱ᱾ ᱟᱨ ᱚᱱᱠᱟ ᱞᱮᱠᱟᱛᱮ ᱚᱱᱟ ᱢᱚᱱ ᱨᱮᱭᱟᱜ ᱤᱛᱟᱹ ᱵᱟᱰᱟᱭ ᱠᱟᱜ ᱢᱮ, ᱚᱱᱠᱟ ᱚᱱᱠᱟ ᱦᱩᱫᱤᱥ ᱦᱤᱡᱩᱜ ᱠᱟᱱ ᱠᱷᱟᱱ, ᱥᱚᱭᱛᱟᱱ ᱫᱚ ᱟᱢᱟᱜ ᱢᱚᱱ ᱨᱮᱭᱟᱜ ᱵᱟᱲᱜᱮ ᱨᱮ, ᱟᱢᱟᱜ ᱚᱱᱛᱚᱨ ᱨᱮᱭᱟᱜ ᱵᱟᱲᱜᱮ ᱨᱮ, ᱚᱱᱟ ᱢᱚᱱ ᱨᱮ ᱵᱟᱹᱲᱤᱡᱟᱜ ᱤᱛᱟᱹᱭ ᱮᱨ ᱫᱟ᱾ ᱟᱨ ᱚᱱᱟ ᱫᱚ ᱚᱠᱟ ᱦᱤᱞᱳᱜ ᱡᱟᱱᱟᱢᱚᱜᱼᱟ, ᱟᱢ ᱫᱚ ᱵᱟᱹᱲᱤᱡ ᱟᱜ ᱮᱢ ᱠᱟᱹᱢᱤᱭᱟ᱾ ᱚᱱᱮ ᱵᱚᱱ ᱧᱮᱞ ᱠᱮᱫ, ᱛᱮᱦᱮᱧ ᱯᱟᱴ ᱨᱮᱵᱚᱱ ᱧᱮᱞ ᱠᱮᱫ, ᱵᱟᱹᱲᱤᱡᱟᱜ ᱠᱚ ᱟᱭᱢᱟ ᱩᱛᱟᱹᱨ ᱢᱮᱱᱟᱜᱼᱟ᱾ ᱚᱱᱟ ᱵᱷᱤᱛᱨᱤ ᱨᱮ ᱛᱮᱦᱮᱧ ᱛᱚᱨᱡᱚᱢᱟᱭ ᱢᱮ ᱟᱢ᱾ ᱟᱢ ᱧᱮᱞ ᱢᱮ, ᱟᱢ ᱡᱟᱸᱪᱚᱜ ᱢᱮ, ᱟᱢ ᱟᱱᱫᱟᱡᱚᱜ ᱢᱮ, ᱟᱢ ᱵᱷᱤᱛᱨᱤ ᱨᱮ ᱪᱮᱫ ᱠᱚ ᱢᱮᱱᱟᱜᱼᱟ᱾ ᱡᱩᱫᱤ ᱱᱚᱣᱟ ᱠᱚ ᱵᱟᱹᱲᱤᱡᱟᱜ ᱢᱮᱱᱟᱜ ᱠᱷᱟᱱ, ᱵᱟᱰᱟᱭ ᱠᱟᱜ ᱢᱮ, ᱥᱚᱭᱛᱟᱱ ᱟᱹᱰᱤ ᱩᱥᱟᱹᱨᱟ ᱟᱢᱨᱮ ᱮᱴᱮᱠᱟ, ᱟᱢᱮ ᱚᱨ ᱧᱩᱨᱩ ᱢᱮᱭᱟ ᱟᱨ ᱱᱚᱣᱟ ᱫᱷᱟᱹᱨᱛᱤ ᱨᱮ ᱞᱟᱦᱟ ᱥᱮᱫ ᱵᱟᱢ ᱞᱟᱦᱟ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱭ ᱥᱚᱭᱛᱟᱱ ᱫᱚ ᱥᱟᱱᱟᱭᱮᱫᱮ ᱠᱟᱱᱟ ᱟᱢᱟᱜ ᱢᱚᱱ ᱨᱮ ᱵᱟᱹᱲᱤᱡᱟᱜ ᱤᱛᱟᱹ ᱠᱚ ᱮᱨ ᱠᱟᱛᱮ ᱟᱢ ᱡᱮᱢᱚᱱ ᱵᱟᱹᱲᱤᱡᱟᱜ ᱮᱢ ᱠᱟᱹᱢᱤ ᱟᱨ ᱟᱢ ᱞᱟᱦᱟ ᱥᱮᱫ ᱡᱮᱢᱚᱱ ᱟᱞᱚᱢ ᱞᱟᱦᱟ ᱫᱟᱲᱮᱭᱟᱜ᱾ ᱫᱷᱟᱹᱨᱛᱤ ᱨᱮ ᱛᱤᱱᱟᱹᱜ ᱢᱟᱱᱣᱟ ᱢᱮᱱᱟᱜ ᱠᱚᱣᱟ, ᱵᱤᱥᱮᱥ ᱠᱟᱭᱛᱮ ᱚᱠᱚᱭ ᱤᱥᱥᱚᱨ ᱠᱚ ᱵᱟᱰᱟᱭ ᱠᱟᱫᱮ, ᱚᱠᱚᱭ ᱯᱨᱚᱵᱷᱩ ᱡᱤᱥᱩ ᱢᱟᱹᱥᱤ ᱠᱚ ᱥᱮᱣᱟ ᱥᱟᱨᱦᱟᱣ ᱫᱮ ᱠᱟᱱ, ᱩᱱᱠᱩ ᱛᱟᱭᱱᱚᱢ ᱛᱮᱫᱚ ᱥᱚᱭᱛᱟᱱ ᱫᱚ ᱮᱠᱫᱚᱢᱮ ᱛᱟᱦᱮᱱ ᱠᱟᱱᱟ᱾ ᱩᱱᱠᱩ ᱪᱮᱫ ᱞᱮᱠᱟ ᱚᱨ ᱧᱩᱨᱩ ᱠᱚᱣᱟ, ᱚᱱᱠᱟᱱᱟᱜ ᱥᱟᱱᱟᱭᱮᱫᱮ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱷᱟᱹᱨᱛᱤ ᱛᱟᱲᱟᱢ ᱴᱩᱰᱟᱹᱝ ᱛᱮᱦᱮᱧ ᱟᱭᱢᱟ ᱡᱩᱣᱟᱹᱱ ᱵᱚᱭᱦᱟ ᱢᱤᱥᱨᱟ ᱠᱚ ᱱᱚᱝᱠᱟ ᱢᱮᱱᱟᱜ ᱠᱚᱣᱟ, ᱛᱮᱦᱮᱧ ᱢᱚᱱ ᱵᱟᱠᱚ ᱥᱟᱢᱲᱟᱣ ᱫᱟᱲᱮᱭᱟᱜ ᱠᱟᱱᱟ᱾ ᱚᱱᱟ ᱤᱭᱟᱹᱛᱮᱧ ᱢᱮᱱ ᱠᱮᱭᱟ, ᱱᱚᱣᱟ ᱵᱷᱤᱰᱤᱭᱳ ᱦᱚᱛᱮᱛᱮ, ᱱᱚᱣᱟ ᱯᱟᱴ ᱦᱚᱛᱮᱛᱮ ᱱᱚᱣᱟ ᱜᱮ ᱞᱟᱹᱭ ᱦᱚᱪᱚᱜ ᱠᱟᱱᱟ ᱵᱚᱱ, ᱟᱵᱚᱣᱟᱜ ᱢᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱟᱢᱲᱟᱣ ᱦᱩᱭᱩᱜᱼᱟ᱾ ᱡᱩᱫᱤ ᱵᱟᱵᱚᱱ ᱥᱟᱢᱲᱟᱣ ᱞᱮᱠᱷᱟᱡ, ᱱᱚᱣᱟ ᱨᱮᱭᱟᱜ ᱠᱩᱲᱟᱹᱭ ᱛᱮᱫ ᱫᱚ ᱚᱱᱮ ᱵᱟᱹᱲᱤᱡᱟᱜ ᱦᱩᱭᱩᱜ᱾ ᱭᱩᱦᱩᱫᱟ ᱤᱥᱠᱚᱨᱤᱭᱚᱛᱤ ᱚᱠᱟᱭ ᱠᱟᱢᱟᱣ ᱠᱮᱫ ᱚᱱᱛᱮ ᱠᱷᱚᱡ, ᱚᱱᱟ ᱛᱮᱦᱚᱸ ᱵᱟᱭ ᱥᱚᱱᱛᱩᱥᱴ ᱞᱮᱱᱟ, ᱟᱨ ᱟᱛᱢᱟ ᱦᱚᱛᱭᱟ ᱠᱮᱫᱟ, ᱜᱚᱡ ᱮᱱᱟᱭ᱾ ᱠᱩᱲᱟᱹᱭ ᱫᱚ ᱚᱱᱟ ᱜᱮ ᱦᱩᱭᱩᱜ ᱠᱟᱱᱟ᱾ ᱵᱟᱹᱲᱤᱡ ᱠᱟᱹᱢᱤ ᱨᱮᱭᱟᱜ ᱫᱚ ᱢᱚᱱ ᱡᱩᱫᱤ ᱵᱟᱝ ᱥᱟᱢᱲᱟᱣ ᱞᱮᱠᱷᱟᱡ ᱵᱟᱹᱲᱤᱡ ᱠᱟᱹᱢᱤ ᱦᱩᱭᱩᱜᱼᱟ, ᱟᱨ ᱚᱱᱟ ᱵᱟᱹᱲᱤᱡ ᱠᱟᱹᱢᱤ ᱨᱮᱢ ᱯᱷᱟᱸᱥᱟᱣ ᱞᱮᱱᱠᱷᱟᱡ ᱡᱤᱣᱤ ᱫᱚ ᱪᱟᱞᱟᱜᱼᱟ ᱟᱨ ᱪᱟᱵᱟᱜᱼᱟ᱾ ᱱᱚᱣᱟ ᱡᱤᱭᱚᱱ ᱨᱮᱭᱟᱜ ᱫᱚ ᱫᱤ ᱮᱱᱰ ᱦᱩᱭᱩᱜᱼᱟ, ᱥᱚᱢᱟᱯᱛᱚᱜᱼᱟ, ᱪᱟᱵᱟᱜᱼᱟ᱾ ᱚᱱᱟ ᱤᱭᱟᱹᱛᱮ ᱛᱮᱦᱮᱧᱟᱜ ᱯᱟᱴ ᱠᱷᱚᱡ ᱯᱩᱥᱴᱟᱹᱣ ᱛᱮᱵᱚᱱ ᱞᱟᱹᱭ ᱦᱚᱪᱚᱜ ᱠᱟᱱᱟ, ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱠᱚᱱᱟ ᱠᱷᱚᱡ ᱜᱮ ᱤᱥᱥᱚᱨ ᱵᱟᱵᱟᱣᱟᱜ ᱱᱚᱣᱟ ᱠᱟᱛᱷᱟ ᱟᱢᱮᱢ ᱧᱮᱞ ᱫᱟ, ᱟᱢᱮᱢ ᱟᱸᱡᱚᱢ ᱫᱟ, ᱢᱟ ᱟᱢᱟᱜ ᱢᱚᱱ ᱠᱚ ᱦᱩᱫᱤᱥ ᱛᱟᱢ, ᱟᱢᱟᱜ ᱢᱚᱱ ᱡᱟᱸᱪ ᱢᱮ᱾ ᱛᱮᱦᱮᱧ ᱤᱧ ᱪᱮᱫ ᱞᱮᱠᱟᱱᱟᱜ ᱥᱛᱷᱤᱛᱤ ᱨᱮ ᱢᱤᱱᱟᱹᱧᱟ, ᱚᱠᱟᱴᱟᱜ ᱥᱴᱚᱯᱮᱡᱽ ᱨᱮᱧ ᱛᱤᱸᱜᱩ ᱟᱠᱟᱱᱟ ᱛᱮᱦᱮᱧ ᱤᱧ, ᱡᱮ ᱠᱤ ᱤᱥᱥᱚᱨ ᱴᱷᱮᱡ ᱤᱧ ᱦᱚᱸ ᱧᱟᱯᱟᱢᱚᱜ ᱦᱩᱭᱩᱜ ᱛᱤᱧᱟᱹ᱾ ᱟᱫᱚ ᱟᱢᱟᱜ ᱢᱚᱱ ᱛᱮᱦᱮᱧ ᱜᱮ ᱢᱟ ᱥᱟᱢᱵᱲᱟᱣ ᱛᱟᱢ ᱟᱨ ᱤᱥᱥᱚᱨ ᱴᱷᱮᱡ ᱡᱟᱢᱟᱲ ᱠᱟᱛᱮ ᱛᱟᱦᱮᱱ ᱢᱮ᱾ ᱤᱥᱥᱚᱨ ᱜᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱟᱜ ᱢᱚᱦᱤᱢᱟ ᱟᱨ ᱥᱟᱨᱦᱟᱣ ᱦᱩᱭᱩᱜ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱡᱩᱫᱤ ᱱᱚᱣᱟ ᱵᱷᱤᱰᱤᱭᱳ ᱧᱮᱞ ᱠᱟᱛᱮ ᱟᱢ ᱡᱟᱦᱟᱸ ᱠᱷᱚᱡ ᱜᱮ, ᱡᱟᱦᱟᱱ ᱫᱤᱥᱚᱢ ᱠᱷᱚᱡ ᱜᱮ, ᱡᱟᱦᱟᱱ ᱴᱚᱴᱷᱟ, ᱡᱟᱦᱟᱱ ᱟᱛᱳ ᱠᱷᱚᱡ ᱜᱮ ᱟᱢᱮᱢ ᱧᱮᱞ ᱫᱟ, ᱱᱚᱝᱠᱟᱱᱟᱜ ᱵᱷᱤᱰᱤᱭᱳ ᱟᱨᱦᱚᱸ ᱧᱮᱞ ᱞᱟᱹᱜᱤᱫ, ᱟᱨᱦᱚᱸ ᱤᱥᱥᱚᱨ ᱨᱮ ᱞᱟᱦᱟᱜ ᱞᱟᱹᱜᱤᱫ, ᱟᱨᱦᱚᱸ ᱡᱟᱢᱟᱲᱚᱜ ᱞᱟᱹᱜᱤᱫ ᱡᱩᱫᱤ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ, ᱢᱟ ᱟᱢ ᱴᱷᱮᱡ ᱱᱮᱦᱚᱨ ᱢᱮᱱᱟᱜᱼᱟ, ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱢᱤᱢᱤᱫ ᱠᱟᱛᱷᱟ ᱟᱢᱮᱢ ᱪᱮᱫ ᱟᱨ ᱡᱟᱢᱟᱲ ᱠᱟᱛᱮᱢ ᱛᱟᱦᱮᱱ᱾ ᱛᱮᱦᱮᱧᱟᱜ ᱵᱷᱤᱰᱤᱭᱳ ᱦᱚᱛᱮᱛᱮ ᱟᱢ ᱡᱩᱫᱤ ᱢᱤᱫᱴᱮᱱ ᱦᱚᱸ ᱪᱮᱫ ᱠᱟᱜ ᱠᱷᱟᱡ, ᱡᱚᱛᱚ ᱡᱩᱫᱤ ᱵᱟᱝ ᱦᱩᱭ ᱫᱟᱲᱮᱭᱟᱜ ᱠᱟᱱ ᱠᱷᱟᱡ, ᱢᱤᱫᱴᱮᱱ ᱦᱚᱸ ᱡᱩᱫᱤᱢ ᱪᱮᱫ ᱠᱟᱜ ᱠᱷᱟᱡ, ᱢᱟ ᱛᱮᱦᱮᱧ ᱟᱢ ᱤᱥᱥᱚᱨ ᱨᱮ ᱪᱟᱢᱟᱲᱚᱜ ᱢᱮ᱾ ᱟᱨ ᱫᱷᱟᱹᱨᱛᱤ ᱛᱟᱲᱟᱢ ᱴᱩᱸᱰᱟᱹᱝ ᱨᱮ ᱚᱱᱟ ᱵᱟᱹᱲᱤᱡᱟᱜ ᱠᱚᱨᱮ ᱢᱮᱱᱟᱢ ᱠᱷᱟᱡ, ᱢᱟ ᱨᱩᱣᱟᱹᱲ ᱢᱮ ᱟᱨ ᱤᱥᱥᱚᱨ ᱞᱟᱹᱜᱤᱫ ᱟᱢ ᱜᱩᱦᱟᱭ ᱢᱮ ᱟᱨ ᱤᱥᱥᱚᱨ ᱥᱟᱨᱦᱟᱣᱮᱢ ᱟᱨ ᱠᱚᱭ ᱡᱚᱝ ᱢᱮ, ᱡᱮᱢᱚᱱ ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱚᱠᱟ ᱟᱢ ᱜᱷᱟᱨᱚᱸᱡᱽ ᱵᱮᱱᱟᱣ ᱠᱟᱱ ᱛᱟᱢ, ᱟᱢᱨᱮᱱ ᱜᱤᱫᱽᱨᱟᱹ, ᱟᱢᱟᱜ ᱯᱚᱨᱤᱵᱟᱨ, ᱟᱢᱨᱮᱱ ᱚᱲᱟᱜ ᱦᱚᱲ, ᱟᱨ ᱛᱮᱦᱮᱧ ᱟᱢ ᱜᱷᱟᱨᱚᱸᱡᱽ ᱵᱟᱢ ᱵᱮᱱᱟᱣ ᱠᱟᱜ ᱨᱮᱦᱚᱸ ᱜᱚ ᱵᱟᱵᱟ ᱛᱩᱞᱩᱡ, ᱛᱮᱦᱮᱧ ᱜᱷᱟᱨᱚᱸᱡᱽ ᱵᱟᱢ ᱵᱮᱱᱟᱣ ᱠᱟᱜ ᱨᱮᱦᱚᱸ ᱜᱟᱯᱟ ᱫᱤᱱ ᱟᱢᱟᱜ ᱜᱷᱟᱨᱚᱸᱡᱽ ᱵᱮᱱᱟᱜᱼᱟ, ᱡᱮᱢᱚᱱ ᱢᱚᱡᱽ ᱟᱢ ᱪᱮᱫ ᱟᱨ ᱤᱥᱥᱚᱨ ᱛᱩᱞᱩᱡ ᱟᱢ ᱦᱚᱸ ᱪᱟᱢᱟᱲ ᱠᱟᱛᱮ ᱢᱤᱫᱴᱤᱡ ᱢᱚᱡᱽ ᱦᱚᱲᱮᱢ ᱵᱮᱱᱟᱜᱼᱟ ᱟᱨ ᱟᱢ ᱦᱚᱛᱮᱛᱮ ᱤᱥᱥᱚᱨᱟᱜ ᱢᱚᱦᱤᱢᱟ ᱦᱩᱭᱩᱜᱼᱟ᱾ ᱛᱚᱵᱮ ᱱᱚᱰᱮ ᱜᱮ ᱵᱷᱤᱰᱤᱭᱳ ᱫᱚᱧ ᱢᱩᱪᱟᱹᱫ ᱫᱟ᱾ ᱢᱟ ᱞᱟᱭᱤᱠ ᱯᱮ, ᱢᱟ ᱥᱮᱭᱟᱨ ᱢᱮ, ᱢᱟ ᱠᱚᱢᱮᱱᱴ ᱢᱮ, ᱜᱟᱛᱮ ᱯᱮᱲᱟ ᱠᱚ ᱴᱷᱮᱡ ᱥᱮᱭᱟᱨ ᱢᱮ, ᱡᱮᱢᱚᱱ ᱢᱤᱢᱤᱫ ᱠᱚ ᱢᱚᱡᱽ ᱟᱜ ᱠᱚ ᱵᱟᱰᱟᱭ, ᱥᱟᱭᱛᱟᱱ ᱚᱠᱚᱭ ᱦᱚᱸ ᱟᱞᱚᱭ ᱵᱷᱟᱴᱠᱟᱣ ᱫᱟᱲᱮᱭᱟᱠᱚ ᱟᱨ ᱥᱟᱹᱨᱤᱭᱟᱜ ᱨᱮ ᱪᱟᱢᱟᱲ ᱠᱟᱛᱮ ᱠᱚ ᱛᱟᱦᱮᱱ᱾ ᱟᱫᱚ ᱧᱟᱯᱟᱢ ᱠᱟᱱᱟ ᱵᱚᱱ ᱫᱟᱨᱟᱭ ᱵᱷᱤᱰᱤᱭᱳ ᱨᱮ, ᱚᱠᱟ ᱫᱚ ᱟᱢ ᱞᱟᱹᱜᱤᱫ ᱟᱹᱰᱤ ᱢᱚᱡᱽ ᱵᱷᱤᱰᱤᱭᱳ ᱦᱩᱭᱩᱜᱼᱟ᱾ ᱚᱱᱟᱢ ᱧᱮᱞ ᱞᱮᱠᱷᱟᱱ ᱟᱢᱟᱜ ᱢᱚᱱ ᱨᱮ ᱢᱤᱫᱴᱮᱱ ᱱᱟᱣᱟ ᱦᱩᱫᱤᱥ ᱟᱨ ᱱᱟᱣᱟ ᱵᱤᱪᱟᱨ ᱦᱤᱡᱩᱜᱼᱟ, ᱟᱨ ᱟᱢ ᱫᱚ ᱟᱢᱟᱜ ᱡᱤᱭᱚᱱ ᱥᱟᱢᱲᱟᱣ ᱨᱮᱭᱟᱜ ᱢᱤᱫᱴᱮᱡ ᱫᱟᱲᱮᱢ ᱧᱟᱢᱟ ᱤᱥᱥᱚᱨ ᱥᱮᱡ ᱠᱷᱚᱡ᱾ ᱟᱫᱚ ᱵᱟᱝ ᱵᱤᱞᱚᱢ ᱠᱟᱛᱮ ᱱᱚᱰᱮ ᱜᱮ ᱵᱷᱤᱰᱤᱭᱳ ᱫᱚᱧ ᱪᱟᱵᱟᱭᱮᱫᱟ᱾ ᱛᱚᱵᱮ ᱯᱨᱚᱵᱷᱩ ᱡᱤᱥᱩ ᱢᱟᱹᱥᱤᱣᱟᱜ ᱦᱤᱡᱩᱜ ᱫᱤᱱ ᱥᱚᱥᱛᱚᱨᱮ ᱢᱮᱱᱫᱟ ᱟᱹᱰᱤ ᱥᱩᱨ ᱠᱟᱱᱟ᱾ ᱪᱟᱢᱟᱲ ᱠᱟᱛᱮ ᱵᱚᱱ ᱛᱟᱦᱮᱱᱟ, ᱠᱚᱭ ᱡᱚᱝ ᱨᱮ ᱛᱟᱦᱮᱱ ᱢᱮ, ᱩᱱᱤᱭᱟᱜ ᱠᱟᱛᱷᱟ ᱨᱮ ᱯᱟᱹᱛᱭᱟᱹᱜ ᱢᱮ᱾ ᱵᱷᱤᱰᱤᱭᱳ ᱨᱮ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾